ᱦᱟᱞᱮᱞᱩᱭᱟ, ᱦᱟᱞᱮᱞᱩᱭᱟ᱾ ᱛᱮᱦᱮᱧ ᱟᱵᱚᱨᱮ ᱥᱚᱱᱚᱛ ᱡᱤᱣᱮ ᱛᱟᱦᱮᱱ ᱠᱟᱱᱟ᱾ ᱩᱱᱤ ᱥᱚᱱᱚᱛ ᱡᱤᱣ ᱰᱮᱨᱟ ᱨᱮᱭᱟᱜ ᱡᱟᱹᱨᱩᱲ ᱢᱮᱱᱟᱜ ᱛᱟᱵᱚᱱᱟ᱾ ᱛᱮᱦᱮᱧ ᱟᱵᱚ ᱤᱥᱥᱚᱨ ᱨᱮᱱ, ᱥᱟᱫᱷᱟᱨᱚᱱ ᱵᱷᱟᱵᱮ ᱵᱚᱱ ᱨᱚᱲ ᱞᱮᱠᱷᱟᱡ ᱡᱮ ᱤᱧ ᱫᱚ ᱤᱥᱥᱚᱨ ᱨᱮᱱ ᱜᱤᱫᱽᱨᱟᱹ ᱠᱟᱹᱱᱟᱹᱧ, ᱤᱥᱥᱚᱨ ᱨᱮᱱ ᱜᱤᱫᱽᱨᱟᱹ ᱚᱱᱠᱟ ᱢᱚᱪᱟ ᱠᱟᱛᱷᱟ ᱛᱮ ᱨᱚᱲ ᱠᱟᱛᱮ ᱫᱚ ᱵᱟᱝ ᱦᱩᱭᱩᱜᱼᱟ᱾ ᱛᱮᱦᱮᱧ ᱥᱚᱥᱛᱚᱨ ᱨᱮ ᱢᱮᱛᱟ ᱵᱚᱱ ᱠᱟᱱᱟ, ᱚᱠᱚᱭ ᱫᱚ ᱡᱤᱣ ᱞᱮᱠᱟᱛᱮ ᱠᱚ ᱟᱹᱭᱩᱨ ᱦᱚᱪᱚᱜ ᱠᱟᱱᱟ, ᱩᱱᱠᱩ ᱜᱮ ᱤᱥᱥᱚᱨ ᱨᱮᱱ ᱦᱚᱯᱚᱱ ᱫᱚ, ᱤᱥᱥᱚᱨ ᱨᱮᱱ ᱜᱤᱫᱽᱨᱟᱹ ᱫᱚ ᱩᱱᱠᱩ ᱠᱟᱱ ᱜᱮᱭᱟ ᱠᱚ᱾ ᱥᱚᱱᱚᱛ ᱡᱤᱣᱤ ᱛᱮ ᱟᱹᱭᱩᱨᱚᱜ ᱨᱮᱭᱟᱜ᱾ ᱟᱨ ᱟᱢ ᱫᱚ ᱵᱟᱝ ᱫᱚ ᱱᱩᱠᱩ ᱡᱩᱣᱟᱹᱱ ᱠᱚ ᱵᱟᱝ ᱫᱚᱠᱚ ᱯᱟᱲᱦᱟᱜ ᱠᱟᱱ, ᱟᱨ ᱵᱟᱝ ᱫᱚ ᱥᱟᱱᱰᱮ ᱥᱠᱩᱞ ᱨᱮᱱ ᱜᱤᱫᱽᱨᱟᱹ ᱠᱟᱱ ᱠᱚ, ᱚᱠᱚᱭ ᱫᱚ ᱥᱟᱱᱰᱮ ᱥᱠᱩᱞ ᱠᱚ ᱦᱤᱡᱩᱜ ᱠᱟᱱ ᱟᱨ ᱠᱟᱹᱴᱤᱡ ᱠᱞᱟᱥ ᱨᱮᱠᱚ ᱯᱟᱲᱦᱟᱜ ᱠᱟᱱ, ᱩᱱᱠᱩ ᱨᱮᱭᱟᱜ ᱦᱚᱸ ᱡᱟᱹᱨᱩᱲ ᱢᱮᱱᱟᱜᱼᱟ ᱥᱚᱱᱚᱛ ᱡᱤᱣᱤ ᱨᱮᱭᱟᱜ᱾ ᱟᱨ ᱟᱵᱚ ᱜᱚᱜᱚ ᱵᱟᱵᱟ ᱦᱚᱸ ᱥᱚᱱᱚᱛ ᱡᱤᱣᱤ ᱨᱮᱭᱟᱜ ᱡᱟᱹᱨᱩᱲ ᱢᱮᱱᱟᱜᱼᱟ᱾ ᱟᱨ ᱛᱤᱱ ᱨᱮᱜᱮ ᱟᱵᱚ ᱥᱚᱱᱚᱛ ᱡᱤᱣᱤ ᱨᱮᱭᱟᱜ ᱯᱚᱨᱤᱪᱟᱞᱚᱱᱟ ᱛᱮᱵᱚᱱ ᱪᱟᱞᱟᱜᱼᱟ, ᱟᱵᱚᱣᱟᱜ ᱥᱚᱝᱥᱟᱨ ᱦᱚᱸ, ᱟᱵᱚᱣᱟᱜ ᱥᱚᱝᱥᱟᱨ ᱨᱮ ᱥᱩᱞᱩᱠ ᱟᱨ ᱥᱟᱱᱛᱤ ᱦᱤᱡᱩᱜᱼᱟ, ᱟᱵᱚᱣᱟᱜ ᱜᱷᱟᱨᱚᱸᱡᱽ ᱨᱮ ᱥᱩᱞᱩᱠ ᱥᱟᱱᱛᱤ ᱦᱤᱡᱩᱜᱼᱟ᱾ ᱟᱵᱚ ᱵᱚᱱ ᱧᱮᱞ ᱞᱮᱠᱷᱟᱱ ᱛᱮᱦᱮᱧ ᱟᱭᱢᱟ ᱦᱚᱲᱟᱜ ᱜᱷᱟᱨᱚᱸᱡᱽ ᱚᱱᱠᱟᱱᱟᱜ ᱵᱟᱹᱲᱤᱡᱟᱜ ᱛᱟᱦᱮᱱ ᱠᱟᱱᱛᱮ ᱚᱥᱟᱱᱛᱤ ᱦᱩᱭᱩᱜ ᱠᱟᱱᱟ᱾ ᱛᱮᱦᱮᱧ ᱟᱵᱚ ᱵᱚᱱ ᱚᱱᱩᱵᱷᱚᱵᱟ, ᱡᱟᱦᱟᱸ ᱛᱤᱱᱟᱹᱜ ᱟᱢᱟᱜ ᱜᱷᱟᱨᱚᱸᱡᱽ ᱨᱮᱸᱜᱮᱡ ᱜᱮᱛᱟᱢ, ᱟᱢᱟᱜ ᱢᱤᱫ ᱢᱩᱴᱷᱤᱢ ᱡᱚᱢᱮᱫ ᱠᱟᱱ, ᱥᱚᱥᱛᱚᱨ ᱨᱮ ᱢᱮᱱ ᱠᱟᱱᱟ, ᱢᱤᱫ ᱢᱩᱴᱷᱤ ᱡᱚᱢ ᱠᱟᱛᱮ, ᱢᱮᱛᱟᱜ ᱢᱮ, ᱟᱹᱭᱩᱵ ᱥᱚᱢᱚᱭ ᱢᱤᱫ ᱪᱩᱯᱩᱫ ᱮᱢ ᱡᱚᱢ ᱠᱮᱫᱟ ᱟᱨ ᱥᱟᱱᱛᱤ ᱛᱮᱢ ᱡᱟᱹᱯᱤᱫ, ᱚᱱᱟ ᱠᱟᱱ ᱜᱮ ᱤᱥᱥᱚᱨᱮ ᱠᱷᱚᱡᱚᱜ ᱠᱟᱱᱟ᱾ ᱢᱮᱱᱮᱫ ᱠᱟᱱᱟᱭ, ᱡᱚᱢ ᱛᱩᱨᱮᱫ ᱠᱟᱛᱮ ᱡᱷᱚᱜᱽᱲᱟ ᱵᱚᱫᱚᱞ ᱫᱚ ᱢᱤᱫ ᱪᱩᱯᱩᱫ ᱡᱚᱢ ᱠᱟᱛᱮ ᱟᱢ ᱥᱟᱱᱛᱤ ᱛᱮ ᱜᱷᱟᱨᱚᱸᱡᱽ ᱨᱮᱢ ᱛᱟᱦᱮᱱ᱾ ᱚᱱᱟ ᱤᱭᱟᱹᱛᱮ ᱜᱚᱜᱚ ᱵᱟᱵᱟ, ᱵᱚᱭᱦᱟ ᱢᱤᱥᱨᱟ, ᱟᱭᱢᱟ ᱦᱚᱲ ᱠᱚ ᱢᱮᱱᱟ, ᱥᱟᱹᱨᱤᱜᱮ ᱟᱞᱮ ᱫᱚᱞᱮ ᱨᱮᱸᱜᱮᱡ ᱜᱮᱭᱟ, ᱟᱞᱮᱭᱟᱜ ᱚᱵᱚᱥᱛᱷᱟ ᱫᱚ ᱟᱹᱰᱤ ᱵᱟᱹᱲᱤᱡ ᱜᱮᱛᱟᱞᱮᱭᱟ᱾ ᱟᱞᱚᱯᱮ ᱪᱤᱱᱛᱟᱹ ᱟᱱᱮᱡ, ᱤᱥᱥᱚᱨ ᱵᱟᱵᱟ ᱟᱯᱮ ᱪᱮᱛᱟᱱ ᱨᱮ ᱢᱮᱱᱟᱭᱟ ᱱᱮᱡ᱾ ᱟᱯᱮ ᱩᱱᱤ ᱨᱮ ᱠᱮᱴᱮᱡ ᱛᱟᱦᱮᱱ ᱯᱮ᱾ ᱱᱚᱣᱟ ᱫᱷᱩᱲᱤ ᱫᱷᱟᱹᱨᱛᱤ ᱵᱟᱹᱜᱤᱭᱟ ᱛᱟᱭᱚᱢ ᱢᱤᱫ ᱫᱤᱱ ᱥᱮᱨᱢᱟ ᱨᱮ ᱡᱟᱭᱡᱩᱜᱽ ᱥᱩᱞᱩᱠ ᱟᱨ ᱥᱟᱱᱛᱤ ᱨᱮᱵᱚᱱ ᱛᱟᱦᱮᱸ ᱫᱟᱲᱮᱭᱟᱜᱼᱟ᱾ ᱚᱱᱟ ᱤᱭᱟᱹᱛᱮ ᱨᱮᱸᱜᱮᱡ ᱦᱚᱲ ᱢᱮᱱᱟᱜ ᱵᱚᱱ ᱜᱮᱭᱟ, ᱥᱟᱹᱨᱤᱜᱮ ᱜᱷᱟᱨᱚᱸᱡᱽ ᱵᱟᱹᱲᱤᱡ ᱜᱮᱭᱟ, ᱢᱮᱱᱠᱷᱟᱱ ᱟᱞᱚᱯᱮ ᱪᱤᱱᱛᱟᱹᱜᱼᱟ᱾ ᱟᱯᱮ ᱨᱮ ᱯᱨᱚᱵᱷᱩ ᱨᱮ ᱠᱮᱴᱮᱡᱚᱜ ᱯᱮ ᱟᱨ ᱯᱨᱚᱵᱷᱩ ᱨᱮ ᱠᱮᱴᱮᱡ ᱠᱟᱛᱮ, ᱫᱨᱤᱲᱚ ᱠᱟᱛᱮ ᱟᱯᱮ ᱛᱟᱦᱮᱱ ᱯᱮ᱾ ᱧᱮᱞ ᱯᱮ, ᱟᱵᱚ ᱡᱩᱫᱤ ᱥᱚᱱᱚᱛ ᱡᱤᱣᱤ ᱞᱮᱠᱟᱛᱮ ᱵᱚᱱ ᱟᱹᱭᱩᱨ ᱦᱚᱪᱚ ᱞᱮᱱᱠᱷᱟᱱ, ᱟᱢ ᱡᱟᱦᱟᱸ ᱛᱮᱜᱮ ᱨᱳᱡᱽᱜᱟᱨ ᱞᱟᱹᱜᱤᱫ ᱮᱢ ᱪᱟᱞᱟᱜ, ᱟᱢ ᱡᱟᱦᱟᱸ ᱥᱮᱫ ᱱᱟᱞᱦᱟ ᱞᱟᱹᱜᱤᱫ ᱮᱢ ᱪᱟᱞᱟᱜ, ᱥᱚᱱᱚᱛ ᱡᱤᱣᱤ ᱡᱩᱫᱤ ᱟᱢ ᱨᱮ ᱛᱟᱦᱮᱱ ᱠᱷᱟᱱ, ᱟᱢ ᱞᱟᱦᱟ ᱨᱮᱜᱮ ᱩᱱᱤᱭᱟᱜ ᱠᱟᱹᱢᱤᱭᱮ ᱪᱤᱠᱟᱹ ᱟᱢᱟᱭ, ᱵᱚᱱᱫᱳᱵᱚᱥᱛ ᱟᱢᱟᱭ ᱟᱨ ᱟᱹᱣᱲᱤᱭᱟᱜ ᱵᱟᱭ ᱨᱩᱣᱟᱹᱲ ᱦᱚᱪᱚ ᱢᱮᱭᱟ᱾ ᱟᱢ ᱡᱟᱦᱟᱸᱭ ᱴᱷᱮᱡ ᱡᱟᱦᱟᱱᱟᱜ ᱠᱚᱠᱚᱭᱮᱢ ᱪᱟᱞᱟᱣ ᱞᱮᱱᱠᱷᱟᱱ, ᱟᱢ ᱡᱩᱫᱤ ᱠᱚᱭ ᱡᱚᱝ ᱠᱟᱛᱮᱢ ᱩᱰᱩᱠ ᱞᱮᱱᱠᱷᱟᱱ, ᱟᱢ ᱟᱹᱣᱲᱤᱭᱟ ᱤᱥᱚᱨ ᱵᱟᱵᱟ ᱵᱟᱭ ᱨᱩᱣᱟᱹᱲ ᱦᱚᱪᱚᱢᱟ, ᱮᱱᱛᱮ ᱟᱢ ᱨᱮᱫᱚ ᱥᱚᱱᱚᱛ ᱡᱤᱣᱤ ᱢᱮᱱᱟᱭᱟ᱾ ᱦᱟᱞᱮᱞᱩᱭᱟ, ᱦᱟᱞᱮᱞᱩᱭᱟ, ᱦᱟᱞᱮᱞᱩᱭᱟ᱾ ᱛᱮᱦᱮᱧ ᱱᱚᱣᱟ ᱚᱠᱛᱮ ᱨᱮ ᱟᱵᱚ ᱵᱚᱱ ᱦᱩᱫᱤᱥ ᱟᱨ ᱵᱚᱱ ᱪᱤᱱᱛᱟᱹᱭᱮᱫ ᱠᱟᱱᱟ, ᱜᱟᱞᱢᱟᱨᱟᱣᱮᱫ ᱠᱟᱱᱟ ᱵᱚᱱ, ᱤᱥᱚᱨ ᱨᱮᱱ ᱜᱤᱫᱽᱨᱟᱹ ᱦᱩᱭᱩᱜ ᱨᱮᱭᱟᱜ ᱮᱠᱛᱤᱭᱟᱹᱨᱮ ᱮᱢ ᱠᱟᱣᱟ ᱵᱚᱱᱟ, ᱢᱮᱱᱠᱷᱟᱱ ᱚᱱᱟ ᱮᱠᱛᱤᱭᱟᱹᱨ ᱠᱷᱚᱱ ᱟᱵᱚ ᱵᱚᱱ ᱟᱞᱟᱜᱽ ᱪᱷᱟᱰᱟᱜ ᱠᱟᱱᱟ ᱥᱮ ᱪᱮᱫ? ᱮᱠᱛᱤᱭᱟᱹᱨ ᱤᱥᱚᱨ ᱵᱟᱵᱟᱭ ᱮᱢ ᱪᱩᱠᱟᱹᱣ ᱠᱟᱜ ᱵᱚᱱᱟ, ᱢᱮᱱᱠᱷᱟᱱ ᱛᱮᱦᱮᱧ ᱵᱟᱵᱟᱣᱟᱜ ᱦᱩᱠᱩᱢ ᱡᱩᱫᱤ ᱵᱟᱢ ᱟᱸᱡᱚᱢ ᱠᱷᱟᱱ, ᱟᱵᱚᱨᱮᱱ ᱥᱟᱫᱷᱟᱨᱚᱱ ᱵᱷᱟᱵᱮ ᱥᱟᱝᱥᱟᱨᱤᱠ ᱞᱮᱠᱟᱛᱮ ᱵᱚᱱ ᱧᱮᱞ ᱞᱮᱠᱷᱟᱱ, ᱟᱯᱱᱟᱨ ᱨᱮᱱ ᱜᱤᱫᱽᱨᱟᱹ ᱦᱚᱸ ᱡᱩᱫᱤ ᱟᱢᱟᱜ ᱠᱟᱛᱷᱟ ᱵᱟᱭ ᱟᱸᱡᱚᱢ ᱠᱷᱟᱱ, ᱟᱢ ᱫᱚ ᱢᱮᱛᱟᱭᱟ ᱪᱮᱫ? ᱱᱚᱰᱮ ᱠᱷᱚᱡ ᱫᱚ ᱩᱰᱩᱠ ᱪᱟᱞᱟᱜ ᱢᱮ᱾ ᱤᱥᱚᱨ ᱵᱟᱵᱟ ᱦᱚᱸ ᱤᱱᱤ ᱠᱟᱱ ᱜᱮᱭᱟᱭ᱾ ᱤᱥᱚᱨ ᱵᱟᱵᱟ ᱦᱚᱸ ᱛᱮᱦᱮᱧ ᱡᱩᱫᱤ ᱟᱢ ᱵᱟᱹᱲᱤᱡ ᱟᱨᱮᱢ ᱛᱟᱦᱮᱱ ᱠᱷᱟᱱ, ᱪᱮᱠᱟ ᱩᱱᱤ ᱫᱚ ᱵᱟᱭ ᱢᱚᱱ ᱫᱩᱠᱩᱜᱼᱟ? ᱪᱮᱫ ᱯᱮ ᱢᱮᱱᱫᱟ, ᱢᱚᱱ ᱫᱩᱠᱩᱜᱼᱟᱭ ᱥᱮ ᱵᱟᱝ? ᱢᱚᱱ ᱫᱩᱠᱩᱜᱼᱟ ᱱᱮ᱾ ᱚᱱᱟ ᱤᱭᱟᱹᱛᱮ ᱟᱡ ᱨᱮᱱ ᱜᱤᱫᱽᱨᱟᱹ ᱠᱟᱱ ᱛᱮᱵᱚᱱ, ᱤᱥᱚᱨ ᱵᱟᱵᱟ ᱨᱮᱱ ᱜᱤᱫᱽᱨᱟᱹ ᱵᱚᱱ ᱧᱩᱢᱩᱜᱚᱜ ᱠᱟᱱᱛᱮ ᱩᱱᱤ ᱟᱭᱫᱟᱹᱨᱤ ᱮᱢ ᱪᱩᱠᱟᱹᱣ ᱠᱟᱜ ᱵᱚᱱᱟ᱾ ᱢᱮᱱᱠᱷᱟᱱ ᱚᱱᱟ ᱟᱭᱫᱟᱹᱨᱤ ᱠᱷᱚᱱ ᱟᱢ ᱛᱮᱢ ᱟᱞᱟᱜᱽ ᱪᱷᱟᱰᱟᱜ ᱠᱟᱱᱟ ᱥᱮ ᱪᱮᱫ? ᱪᱤᱱᱛᱟᱹ ᱨᱮᱭᱟᱜ ᱵᱤᱥᱚᱭ ᱚᱸᱰᱮ ᱢᱮᱱᱟᱜᱼᱟ᱾ ᱡᱮᱢᱚᱱ ᱱᱚᱣᱟ ᱡᱟᱭᱜᱟ ᱨᱮ ᱚᱠᱟᱴᱟᱜ ᱵᱚᱱ ᱜᱟᱞᱢᱟᱨᱟᱣ ᱠᱟᱱ ᱱᱚᱣᱟ ᱥᱚᱢᱚᱭ ᱨᱮ ᱤᱥᱚᱨᱟᱜ ᱡᱤᱣᱮᱫ ᱠᱟᱛᱷᱟ ᱠᱚ, ᱡᱮᱢᱚᱱ ᱚᱱᱟ ᱟᱭᱫᱟᱹᱨᱤ ᱠᱷᱚᱱ ᱟᱞᱚᱵᱚᱱ ᱟᱞᱟᱜᱽ ᱪᱷᱟᱰᱟᱜ, ᱡᱮᱢᱚᱱ ᱟᱵᱚ ᱫᱚ ᱯᱩᱨᱟᱹᱯᱩᱨᱤ ᱤᱥᱚᱨ ᱨᱮᱱ, ᱯᱨᱚᱵᱷᱩ ᱨᱮᱱ ᱟᱵᱚ ᱜᱤᱫᱽᱨᱟᱹ ᱵᱚᱱ ᱦᱩᱭ ᱫᱟᱲᱮᱭᱟᱜᱼᱟ, ᱦᱚᱯᱚᱱ ᱵᱚᱱ ᱦᱩᱭ ᱫᱟᱲᱮᱭᱟᱜᱼᱟ᱾ ᱟᱨ ᱚᱱᱟ ᱮᱠᱢᱟᱛᱨᱚ ᱢᱟᱫᱽᱫᱷᱚᱢ ᱫᱚ ᱥᱚᱱᱚᱛ ᱡᱤᱣᱤ ᱠᱟᱱᱟᱭᱮ᱾ ᱥᱚᱱᱚᱛ ᱡᱤᱣᱤ ᱟᱵᱚ ᱨᱮ ᱟᱹᱜᱩᱭ ᱨᱮᱭᱟᱜ ᱡᱟᱹᱨᱩᱲ ᱢᱮᱱᱟᱜ ᱛᱟᱵᱚᱱᱟ, ᱟᱵᱚ ᱨᱮ ᱛᱟᱦᱮᱱ ᱨᱮᱭᱟᱜ ᱴᱷᱟᱹᱭ ᱮᱢᱟᱭ ᱨᱮᱭᱟᱜ ᱡᱟᱹᱨᱩᱲ ᱢᱮᱱᱟᱜ ᱛᱟᱵᱚᱱᱟ ᱱᱮ᱾ ᱟᱵᱚ ᱨᱮ ᱡᱮᱢᱚᱱ ᱴᱷᱟᱹᱭ ᱛᱟᱦᱮᱱ᱾ ᱮᱱᱛᱮ ᱟᱵᱚ ᱵᱚᱱ ᱧᱮᱞ ᱞᱮᱠᱷᱟᱱ ᱥᱚᱥᱛᱚᱨ ᱨᱮ ᱟᱭᱢᱟ ᱡᱟᱭᱜᱟ ᱨᱮ ᱠᱟᱛᱷᱟᱭ ᱟᱵᱚᱭ ᱪᱮᱫ ᱟᱵᱚᱱ ᱠᱟᱱᱟ, ᱞᱟᱹᱭ ᱟᱵᱚᱱ ᱠᱟᱱᱟᱭ᱾ ᱠᱚᱨᱤᱱᱛᱷᱤ ᱢᱟᱱᱰᱮ ᱨᱮᱱ ᱠᱚ ᱯᱨᱮᱨᱤᱛ ᱯᱟᱣᱞᱮ ᱚᱞ ᱟᱠᱚ ᱠᱟᱱᱟ, ᱯᱟᱹᱦᱤᱞ ᱠᱚᱨᱤᱱᱛᱷᱤ ᱚᱱᱟ ᱨᱮᱭᱟᱜ 3 ᱦᱟᱹᱴᱤᱧ, ᱚᱱᱟ ᱨᱮᱭᱟᱜ 16 ᱟᱭᱟᱛ ᱨᱮ ᱚᱠᱟᱴᱟᱜ ᱠᱟᱛᱷᱟᱭ ᱢᱮᱱ ᱦᱚᱪᱚᱭᱮᱫ ᱠᱟᱱ, ᱯᱟᱹᱦᱤᱞ ᱠᱚᱨᱤᱱᱛᱷᱤ 3 ᱨᱮᱭᱟᱜ 16 ᱟᱭᱟᱛ ᱨᱮ ᱚᱠᱟᱴᱟᱜ ᱠᱟᱛᱷᱟᱭ ᱢᱮᱱ ᱦᱚᱪᱚᱭᱮᱫ ᱠᱟᱱ, ᱚᱸᱰᱮᱭ ᱢᱮᱱᱮᱫ ᱠᱟᱱᱟ, ᱪᱮᱫ ᱵᱟᱯᱮ ᱵᱟᱰᱟᱭᱟ? ᱵᱟᱯᱮ ᱵᱟᱰᱟᱭᱟ ᱤᱥᱚᱨᱟᱜ ᱢᱚᱱᱫᱤᱨ ᱠᱟᱱᱟ ᱯᱮ ᱟᱨ ᱤᱥᱚᱨ ᱨᱮᱱ ᱡᱤᱣᱤ ᱟᱯᱮ ᱨᱮ ᱛᱷᱟᱢ ᱜᱟᱹᱰᱤ ᱠᱟᱱᱟ ᱢᱮᱱᱛᱮ? ᱪᱮᱫ ᱱᱤᱛᱚᱜ ᱦᱚᱸ ᱟᱢ ᱫᱚ ᱥᱮ ᱟᱯᱮ ᱫᱚᱯᱮ ᱞᱟᱹᱭ ᱦᱚᱪᱚᱜ ᱠᱟᱱᱟ, ᱟᱯᱮ ᱫᱚ ᱤᱥᱚᱨᱟᱜ ᱢᱚᱱᱫᱤᱨ ᱠᱟᱱᱟ ᱯᱮ ᱟᱨ ᱤᱥᱚᱨ ᱨᱮᱱ ᱡᱤᱣᱤ ᱟᱯᱮ ᱨᱮ ᱛᱷᱟᱢ ᱜᱟᱹᱰᱤ ᱠᱟᱱᱟ ᱢᱮᱱᱛᱮ? ᱛᱮᱦᱮᱧ ᱛᱤᱱᱟᱹᱜ ᱫᱚᱢ ᱵᱚ ᱞᱟᱹᱭ ᱦᱚᱪᱚᱜᱼᱟ ᱡᱮ ᱟᱵᱚ ᱫᱚ ᱤᱥᱚᱨᱟᱜ ᱢᱚᱱᱫᱤᱨ ᱠᱟᱱᱟ ᱵᱚᱱ ᱟᱨ ᱚᱱᱟ ᱢᱚᱱᱫᱤᱨ ᱨᱮᱫᱚ ᱤᱥᱚᱨ ᱨᱮᱱ ᱡᱤᱣᱤ ᱛᱟᱦᱮᱱ ᱠᱟᱱᱟ, ᱟᱵᱚ ᱨᱮ ᱛᱷᱟᱢ ᱜᱟᱹᱰᱤ ᱠᱟᱱᱟ᱾ ᱛᱮᱦᱮᱧ ᱩᱱᱤ ᱛᱷᱟᱢ ᱜᱟᱹᱰᱤ ᱡᱤᱣᱤ ᱟᱵᱚ ᱚᱸᱰᱮ ᱵᱚᱱ ᱰᱮᱨᱟ ᱤᱫᱤ ᱠᱟᱱᱟ ᱥᱮ ᱵᱟᱝᱟ? ᱟᱥᱚᱞ ᱠᱟᱛᱷᱟ ᱚᱱᱟ ᱠᱟᱱᱟ᱾ ᱟᱵᱚᱨᱮ ᱡᱩᱫᱤ ᱩᱱᱤ ᱥᱚᱱᱚᱛ ᱡᱤᱣᱤ ᱵᱟᱹᱱᱩᱭ ᱠᱷᱟᱱ, ᱩᱱᱤ ᱥᱚᱱᱚᱛ ᱟᱛᱢᱟ ᱡᱩᱫᱤ ᱟᱵᱚᱨᱮ ᱵᱟᱹᱱᱩᱭ ᱠᱷᱟᱱ, ᱛᱟᱦᱚᱞᱮ ᱤᱥᱚᱨ ᱨᱮᱱ ᱦᱚᱯᱚᱱ ᱟᱵᱚ ᱵᱟᱵᱚᱱ ᱧᱩᱢᱚᱜᱼᱟ᱾ ᱮᱱᱛᱮ ᱛᱮᱦᱮᱧ ᱟᱵᱚ ᱫᱚ ᱥᱚᱥᱛᱚᱨ ᱨᱮ ᱢᱮᱛᱟ ᱵᱚᱱ ᱠᱟᱱᱟ, ᱟᱵᱚ ᱫᱚ ᱤᱥᱚᱨ ᱨᱮᱱ ᱢᱚᱱᱫᱤᱨ ᱠᱟᱱᱟ ᱵᱚᱱ᱾ ᱤᱥᱚᱨ ᱨᱮᱱ ᱢᱚᱱᱫᱤᱨ ᱠᱟᱱᱟ ᱵᱚᱱ, ᱤᱥᱚᱨ ᱨᱮᱱ ᱡᱤᱣᱤ ᱠᱟᱱᱟ, ᱟᱨ ᱩᱱᱤ ᱡᱤᱣᱤ ᱫᱚ ᱟᱢ ᱨᱮ ᱛᱟᱦᱮᱱ ᱠᱟᱱᱟ᱾ ᱪᱤᱱᱛᱟᱹᱭ ᱢᱮ, ᱟᱢ ᱨᱮ ᱡᱩᱫᱤ ᱩᱱᱤ ᱥᱚᱱᱚᱛ ᱡᱤᱣᱤ ᱛᱟᱦᱮᱱ ᱠᱟᱱ ᱠᱷᱟᱱ, ᱛᱮᱦᱮᱧ ᱡᱩᱫᱤ ᱟᱢ ᱩᱱᱤ ᱥᱚᱱᱚᱛ ᱡᱤᱣᱤ ᱟᱢ ᱨᱮ ᱛᱟᱦᱮᱱ ᱠᱟᱱ ᱟᱨ ᱩᱱᱤ ᱛᱟᱦᱮᱱ ᱛᱩᱞᱩᱡ ᱡᱩᱫᱤ ᱟᱢ ᱮᱴᱟᱜ ᱚᱱᱠᱟᱱᱟᱜ ᱮᱢ ᱵᱮᱣᱦᱟᱨ ᱠᱷᱟᱱ, ᱩᱱᱤ ᱥᱚᱱᱚᱛ ᱡᱤᱣᱤ ᱛᱟᱦᱮᱱ ᱜᱮᱭᱟ? ᱪᱮᱫ ᱯᱮ ᱢᱮᱱᱫᱟ? ᱛᱟᱦᱮᱱᱟᱭ? ᱵᱟᱭ ᱛᱟᱦᱮᱱᱟ᱾